ᱥᱟᱦᱮᱫ ᱛᱤᱸᱜᱩᱜ ᱠᱟᱱ ᱛᱤᱧᱟᱹ, ᱯᱟᱨ ᱡᱤᱣᱤ ᱵᱟᱝ ᱪᱟᱞᱟᱜ ᱠᱟᱱᱟ᱾ ᱦᱟᱹᱥᱩ ᱠᱟᱱᱟ, ᱢᱚᱜᱚᱨ ᱵᱟᱝ ᱥᱟᱰᱮ ᱠᱟᱱᱟ᱾ ᱟᱭᱢᱟ ᱞᱮᱠᱟᱱ ᱜᱟᱛᱮ ᱢᱮᱱᱟᱜ ᱠᱚᱣᱟ ᱢᱤᱨᱩ, ᱚᱠᱚᱭ ᱵᱟᱠᱚ ᱦᱤᱲᱤᱧᱚᱜ ᱠᱟᱱᱟ ᱟᱨ ᱚᱠᱚᱭ ᱵᱟᱠᱚ ᱫᱤᱥᱟᱹᱜ ᱠᱟᱱᱟ᱾ ᱩᱱᱤ ᱦᱚᱸ ᱤᱧ ᱜᱚᱡᱚᱜ ᱞᱟᱹᱜᱤᱫ ᱡᱟᱦᱟᱨ ᱥᱟᱶ ᱡᱟᱦᱟᱨᱮ ᱢᱤᱞᱟᱹᱣ ᱠᱮᱫᱟ᱾ ᱚᱠᱚᱭ ᱠᱷᱟᱹᱛᱤᱨ ᱤᱧ ᱦᱟᱨ ᱢᱟᱹᱡᱷᱤ ᱛᱷᱟᱱ ᱨᱮ ᱥᱮᱱ ᱠᱟᱛᱮ ᱤᱧ ᱱᱮᱦᱚᱨ ᱞᱮᱱᱟ᱾ ᱚᱞ ᱫᱟᱹᱧ ᱦᱟᱨ ᱜᱷᱟᱹᱲᱤᱡ ᱩᱱᱤ ᱞᱟᱹᱜᱤᱫ ᱜᱮ, ᱚᱠᱚᱭ ᱫᱚ ᱱᱚᱣᱟ ᱛᱤᱥ ᱦᱚᱸ ᱵᱟᱭ ᱯᱟᱲᱦᱟᱣ ᱞᱮᱜᱼᱟ᱾ ᱦᱮ ᱥᱤᱨᱡᱚᱱᱤᱭᱟᱹ, ᱡᱩᱫᱤ ᱟᱢ ᱨᱟᱹᱥᱠᱟᱹ ᱨᱮ ᱵᱟᱢ ᱛᱟᱦᱮᱸ ᱞᱮᱱᱠᱷᱟᱱ ᱪᱮᱫᱟᱜ ᱮᱢ ᱵᱮᱱᱟᱣ ᱠᱤᱫᱤᱧᱟ? ᱫᱚᱦᱲᱟ ᱛᱮ ᱦᱟᱥᱟ ᱞᱚᱦᱚᱫ ᱢᱮ ᱟᱨ ᱫᱚᱦᱲᱟ ᱛᱮ ᱵᱮᱱᱟᱣᱤᱧ ᱢᱮ᱾ ᱩᱱᱤ ᱢᱮᱱᱮᱫ ᱠᱟᱱ ᱛᱟᱦᱮᱱᱟ, ᱥᱤᱨᱯ ᱟᱢ ᱥᱟᱶ ᱜᱤᱧ ᱜᱟᱞᱢᱟᱨᱟᱜ ᱠᱟᱱᱟ᱾ ᱪᱤᱠᱟᱹᱧ ᱵᱟᱰᱟᱭ ᱠᱮᱜᱼᱟ ᱩᱱᱤ ᱛᱤᱱᱟᱹᱜ ᱴᱷᱮᱱᱮ ᱜᱟᱞᱢᱟᱨᱟᱜ ᱠᱟᱱ ᱛᱟᱦᱮᱱᱟ? ᱫᱚᱦᱲᱟ ᱛᱮ ᱫᱩᱞᱟᱹᱲ ᱥᱤᱠᱲᱤᱧ ᱡᱚᱲᱟᱣ ᱟᱠᱟᱫᱟ᱾ ᱟᱯᱮ ᱟᱛᱳ ᱨᱮᱜᱮ ᱫᱩᱞᱟᱹᱲ ᱥᱟᱹᱜᱟᱹᱭᱤᱧ ᱡᱚᱲᱟᱣ ᱟᱠᱟᱫᱟ᱾ ᱢᱤᱫᱴᱮᱱ ᱵᱷᱚᱨᱥᱟᱧ ᱧᱟᱢ ᱞᱮᱜᱼᱟ ᱟᱢ ᱦᱮᱡ ᱞᱮᱱᱛᱮ, ᱚᱱᱟ ᱦᱚᱸ ᱨᱟᱹᱯᱩᱫ ᱮᱱᱟ᱾ ᱫᱩᱞᱟᱹᱲ ᱨᱮᱱᱟᱜ ᱟᱫᱚᱛ ᱛᱟᱦᱮᱸ ᱠᱟᱱᱟ, ᱯᱟᱥᱮᱡ ᱫᱚ ᱚᱱᱟ ᱦᱚᱸ ᱪᱷᱩᱰᱟᱹᱨ ᱮᱱᱟ᱾ ᱪᱮᱫ ᱵᱟᱹᱧ ᱪᱮᱠᱟ ᱞᱮᱜᱼᱟ ᱟᱢᱟᱜ ᱞᱩᱴᱤ ᱨᱮ ᱞᱟᱸᱫᱟ ᱧᱮᱞ ᱞᱟᱹᱜᱤᱫ, ᱯᱷᱤᱨ ᱮᱠᱞᱟᱢ ᱵᱟᱹᱜᱤ ᱟᱹᱫᱤᱧᱟ ᱩᱱᱤ ᱢᱤᱫ ᱦᱚᱲ ᱞᱟᱹᱜᱤᱫ᱾